ᱡᱟᱢᱥᱮᱫᱽᱯᱩᱨ ᱨᱮᱱᱟᱜ ᱜᱷᱟᱜᱤᱰᱤ ᱥᱮᱱᱴᱨᱟᱞ ᱡᱮᱞ ᱨᱮ ᱥᱚᱱᱤᱵᱟᱨ ᱦᱤᱞᱳᱜ ᱥᱮᱛᱟᱜ ᱮᱢᱡᱮᱢ ᱛᱷᱟᱱᱟ ᱴᱚᱴᱷᱟ ᱨᱤᱱᱤᱡ ᱵᱤᱥᱣᱚᱱᱟᱛᱷ ᱥᱚᱨᱮᱱ ᱫᱚ ᱜᱚᱡ ᱢᱟᱢᱞᱟ ᱨᱮᱠᱚ ᱡᱮᱞ ᱞᱮᱫᱮᱭᱟ᱾ ᱢᱮᱱᱠᱷᱟᱱ ᱵᱤᱥᱣᱚᱱᱟᱛᱷ ᱥᱚᱨᱮᱱ ᱫᱚ ᱡᱮᱞ ᱪᱷᱟᱫᱽ ᱠᱷᱚᱱ ᱜᱮ ᱫᱚᱱ ᱜᱚᱡ ᱮᱱᱟᱭ᱾ ᱱᱚᱣᱟ ᱢᱟᱢᱞᱟ ᱨᱮ ᱡᱮᱞ ᱯᱨᱚᱵᱚᱱᱫᱷᱚᱱ ᱟᱨ ᱯᱟᱹᱪᱷᱩᱨᱰᱤ ᱛᱷᱟᱱᱟ ᱯᱩᱞᱤᱥ ᱫᱚ ᱪᱮᱫ ᱠᱟᱛᱷᱟ ᱦᱚᱸ ᱵᱟᱹᱠᱤᱱ ᱨᱚᱲ ᱞᱮᱫᱼᱟ᱾ ᱡᱟᱢᱥᱮᱫᱽᱯᱩᱨ ᱨᱮᱱᱟᱜ ᱜᱷᱟᱜᱤᱰᱤ ᱥᱮᱱᱴᱨᱟᱞ ᱡᱮᱞ ᱨᱮ ᱥᱚᱱᱤᱵᱟᱨ ᱦᱤᱞᱳᱜ ᱥᱮᱛᱟᱜ ᱵᱤᱥᱣᱚᱱᱟᱛᱷ ᱥᱚᱨᱮᱱ ᱫᱚ ᱡᱮᱞ ᱪᱷᱟᱫᱽ ᱠᱷᱚᱱᱮ ᱫᱚᱱ ᱜᱚᱡ ᱮᱱᱟ᱾ ᱱᱚᱣᱟ ᱜᱷᱚᱴᱚᱱ ᱫᱚ ᱥᱳᱢᱵᱟᱨ ᱥᱮᱛᱟᱜ ᱨᱮᱱᱟᱜ ᱠᱟᱱᱟ᱾ ᱱᱚᱣᱟ ᱜᱷᱚᱴᱚᱱ ᱛᱟᱭᱚᱢ ᱩᱱᱤ ᱫᱚ ᱤᱞᱟᱡᱽ ᱞᱟᱹᱜᱤᱫ ᱮᱢᱡᱤᱮᱢ ᱛᱷᱟᱱᱟ ᱠᱚ ᱤᱫᱤ ᱠᱮᱫᱮᱭᱟ᱾ ᱡᱟᱸᱪ ᱛᱟᱭᱚᱢ ᱰᱟᱠᱛᱚᱨ ᱫᱚᱭ ᱢᱮᱱ ᱠᱮᱜᱼᱟ ᱡᱮ ᱵᱤᱥᱣᱚᱱᱟᱛᱷ ᱥᱚᱨᱮᱱ ᱫᱚᱭ ᱜᱚᱡ ᱮᱱᱟ᱾ ᱵᱤᱥᱣᱚᱱᱟᱛᱷ ᱥᱚᱨᱮᱱ ᱫᱚ ᱟᱡ ᱠᱟᱹᱠᱤ ᱟᱭᱳ ᱱᱚᱦᱟ ᱥᱚᱨᱮᱱᱟᱜ ᱜᱚᱡ ᱢᱟᱢᱞᱟ ᱨᱮᱠᱚ ᱡᱮᱞ ᱞᱮᱫᱮ ᱛᱟᱦᱮᱸ ᱠᱟᱱᱟ᱾ ᱱᱚᱣᱟ ᱜᱷᱚᱴᱚᱱ ᱫᱚ ᱮᱢᱡᱤᱮᱢ ᱛᱷᱟᱱᱟ ᱴᱚᱴᱷᱟ ᱨᱮᱱᱟᱜ ᱠᱟᱱᱟ᱾ ᱱᱤᱛᱚᱜ ᱢᱟᱲᱟᱝ ᱫᱚ ᱯᱳᱥᱴᱢᱚᱨᱴᱮᱢ ᱞᱟᱹᱜᱤᱫ ᱠᱚ ᱵᱷᱮᱡᱟ ᱟᱠᱟᱜᱼᱟ᱾ ᱠᱟᱛᱷᱟ ᱵᱟᱰᱟᱭᱚᱜ ᱠᱟᱱᱟ ᱡᱮ ᱡᱮᱞ ᱵᱷᱤᱛᱤᱨ ᱨᱮ ᱠᱤᱪᱷᱩ ᱜᱟᱱ ᱫᱟᱫᱟᱜᱤᱨᱤ ᱦᱚᱲ ᱫᱚ ᱵᱤᱥᱣᱚᱱᱟᱛᱷ ᱥᱚᱨᱮᱱ ᱜᱮ ᱟᱡ ᱨᱤᱱ ᱚᱲᱟᱜ ᱦᱚᱲ ᱥᱟᱶ ᱯᱷᱳᱱ ᱛᱮ ᱵᱟᱠᱚ ᱜᱟᱯᱟᱞᱢᱟᱨᱟᱣ ᱦᱚᱪᱚ ᱟᱫᱮᱭᱟ᱾ ᱚᱱᱟ ᱠᱷᱟᱹᱛᱤᱨ ᱛᱮ ᱩᱱᱤ ᱫᱚ ᱡᱮᱞ ᱪᱷᱟᱫᱽ ᱠᱷᱚᱱᱮ ᱫᱚᱱ ᱜᱚᱡ ᱮᱱᱟ᱾ ᱱᱚᱣᱟ ᱵᱟᱵᱚᱛ ᱨᱮ ᱡᱮᱞ ᱚᱫᱷᱤᱠᱪᱷᱚᱠ ᱥᱟᱶ ᱡᱳᱜᱟᱡᱳᱜᱽ ᱨᱮᱱᱟᱜ ᱠᱚ ᱪᱮᱥᱴᱟ ᱠᱮᱜᱼᱟ, ᱢᱮᱱᱠᱷᱟᱱ ᱩᱱᱤ ᱯᱷᱳᱱ ᱜᱮ ᱵᱟᱭ ᱨᱟᱠᱟᱵ ᱞᱮᱜᱼᱟ᱾ मर्डर के मामले में ही किया। किनको मर्डर किए थे? चाची। चाची का नाम क्या था? नोआ सोरेन। वो लोग को झगड़ा हुआ था ऐसे घर में, चाचा के लड़का नहीं है। और वही एगो विश्वनाथ ही था जो घर में था। तो वो लोग थोड़ा बुजुर्ग हो गया, वो लोग को केयर नहीं करता था, बिल्कुल भी केयर नहीं करता था। हम लोगों को आज सुबह में कॉल आया था। कहाँ से कॉल? जेल से। अच्छा। तो वो बोले सीढ़ी से गिरा है तो एडमिट है एमजीएम में, जाके मिल लो। तो वहाँ गए तो वहाँ पर नहीं थे। जब इमरजेंसी वार्ड में थोड़ा पता किए तो बताया कि पोस्टमार्टम के लिए यहाँ पर। अच्छा।